ᱡᱟᱹᱯᱤᱫ ᱠᱟᱛᱮ ᱡᱟᱦᱟᱸᱢ ᱧᱮᱞᱟ, ᱚᱱᱟ ᱫᱚ ᱠᱩᱠᱢᱩ ᱫᱚ ᱵᱟᱝ ᱠᱟᱱᱟ᱾ ᱡᱟᱦᱟᱸ ᱵᱟᱭ ᱡᱟᱹᱯᱤᱫ ᱦᱚᱪᱚ ᱟᱢᱟ, ᱚᱱᱟ ᱜᱮ ᱠᱩᱠᱢᱩ ᱫᱚ᱾ ᱥᱟᱱᱟᱢ ᱠᱚᱜᱮ ᱡᱚᱦᱟᱨ᱾ ᱱᱚᱣᱟ ᱞᱤᱴᱟᱹ ᱯᱨᱚᱰᱟᱠᱥᱚᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱛᱮᱦᱮᱧ ᱡᱟᱦᱟᱸ ᱞᱮᱠᱟ ᱜᱮ ᱢᱤᱫᱴᱟᱝ ᱱᱟᱣᱟ ᱵᱷᱤᱰᱤᱭᱳ ᱟᱹᱜᱩ ᱛᱤᱧ ᱦᱮᱡ ᱟᱠᱟᱱᱟ᱾ ᱥᱟᱶᱨᱮ ᱢᱮᱱᱟᱭᱟ ᱵᱤᱱᱛᱤ ᱜᱩᱨᱩ ᱞᱚᱵᱟ ᱢᱩᱨᱢᱩ᱾ ᱜᱚᱢᱠᱮ ᱢᱟ ᱡᱚᱦᱟᱨ ᱜᱮ᱾ ᱦᱮᱸ, ᱢᱟ ᱡᱚᱦᱟᱨ, ᱡᱚᱦᱟᱨ᱾ ᱟᱫᱚ ᱛᱮᱦᱮᱧ ᱟᱭᱢᱟ ᱦᱚᱲ ᱜᱮ ᱠᱩᱠᱢᱩ ᱠᱚ ᱧᱮᱞᱟ᱾ ᱠᱩᱠᱞᱤ ᱫᱚ ᱱᱚᱰᱮ ᱜᱮ ᱡᱮ ᱠᱩᱠᱢᱩ ᱫᱚ ᱪᱮᱫ ᱠᱟᱱᱟ? ᱟᱫᱚ ᱤᱧᱟᱹᱜ ᱠᱟᱛᱷᱟ ᱫᱚ ᱵᱟᱝ ᱠᱟᱱᱟ ᱱᱚᱣᱟ ᱫᱚ, ᱮᱯᱤᱡᱮ ᱟᱵᱫᱩᱞ ᱠᱟᱞᱟᱢᱟᱜ ᱠᱟᱛᱷᱟ, ᱡᱮ ᱡᱟᱹᱯᱤᱫ ᱠᱟᱛᱮ ᱡᱟᱦᱟᱸᱢ ᱧᱮᱞᱟ, ᱚᱱᱟ ᱫᱚ ᱠᱩᱠᱢᱩ ᱫᱚ ᱵᱟᱝ ᱠᱟᱱᱟ᱾ ᱠᱩᱠᱢᱩ ᱵᱟᱝ ᱠᱟᱱᱟ ᱚᱱᱟ ᱫᱚ᱾ ᱡᱟᱦᱟᱸ ᱵᱟᱭ ᱡᱟᱹᱯᱤᱫ ᱦᱚᱪᱚ ᱟᱢᱟ, ᱚᱱᱟ ᱜᱮ ᱠᱩᱠᱢᱩ ᱫᱚ᱾ ᱟᱫᱚ ᱛᱮᱦᱮᱧ ᱤᱧᱟᱹᱜ ᱠᱩᱠᱢᱩ ᱫᱚ ᱵᱟᱝ, ᱛᱮᱦᱮᱧ ᱫᱚᱵᱚ ᱟᱸᱡᱚᱢᱟ, ᱤᱧᱟᱹᱜ ᱠᱩᱠᱢᱩ ᱫᱚ ᱡᱟᱦᱟᱸ ᱛᱤᱥ ᱟᱨᱦᱚᱸ ᱵᱚ ᱟᱸᱡᱚᱢᱟ, ᱤᱧᱟᱹᱜ ᱠᱩᱠᱢᱩ ᱫᱚ ᱵᱟᱝ, ᱛᱮᱦᱮᱧ ᱟᱵᱚ ᱠᱚ ᱡᱟᱦᱟᱸᱭ ᱵᱤᱱᱛᱤ ᱜᱩᱨᱩ ᱢᱟᱹᱱ ᱞᱚᱵᱟ ᱢᱩᱨᱢᱩ ᱜᱚᱢᱠᱮ, ᱩᱱᱤᱭᱟᱜ ᱠᱩᱠᱢᱩ ᱨᱮᱱᱟᱜ ᱠᱟᱛᱷᱟ ᱵᱚ ᱟᱸᱡᱚᱢᱟ᱾ ᱜᱚᱢᱠᱮ, ᱢᱟ ᱛᱟᱦᱚᱞᱮ ᱠᱩᱠᱢᱩ ᱠᱟᱛᱷᱟ ᱡᱩᱫᱤᱢ ᱞᱟᱹᱭ ᱟᱠᱚᱣᱟ, ᱱᱟᱯᱟᱭᱚᱜᱼᱟ᱾ ᱟᱹᱰᱤ ᱢᱚᱡᱽ, ᱟᱹᱰᱤ ᱱᱟᱯᱟᱭ᱾ ᱟᱫᱚ ᱟᱹᱰᱤ ᱪᱮᱦᱨᱟᱢ ᱞᱟᱹᱭ ᱠᱮᱫᱟ, ᱮᱯᱤᱡᱮ ᱟᱵᱫᱩᱞ ᱠᱟᱞᱟᱢ ᱥᱟᱨ ᱡᱟᱦᱟᱸ ᱞᱮᱠᱟᱭ ᱞᱟᱹᱭ ᱠᱮᱫᱟ ᱡᱮ, ᱦᱳᱭ, ᱯᱨᱚᱛᱮᱠᱴᱤ ᱦᱚᱲᱟᱜ ᱜᱮ ᱢᱤᱫᱴᱟᱝ ᱠᱩᱠᱢᱩ ᱫᱚ ᱛᱟᱦᱮᱱᱟ᱾ ᱚᱠᱚᱭ ᱫᱚ ᱵᱮᱸᱜᱮᱫ ᱠᱟᱛᱮ ᱠᱚ ᱠᱩᱠᱢᱩᱭᱟ, ᱚᱠᱚᱭ ᱫᱚ ᱡᱟᱹᱯᱤᱫ ᱠᱟᱛᱮ ᱠᱚ ᱠᱩᱠᱢᱩᱭᱟ᱾ ᱦᱳᱭ᱾ ᱟᱫᱚ ᱡᱟᱭᱦᱳᱠ, ᱤᱧ ᱦᱚᱸ ᱱᱚᱜᱼᱚᱭ ᱟᱥᱟᱲ ᱥᱟᱱ ᱠᱟᱹᱢᱤ ᱞᱟᱸᱜᱟ ᱨᱮ ᱵᱟᱝ ᱫᱚ ᱡᱟᱹᱯᱤᱫ ᱠᱟᱛᱮ, ᱵᱟᱝ ᱫᱚ ᱵᱮᱸᱜᱮᱫ ᱠᱟᱛᱮᱧ ᱠᱩᱠᱢᱩ ᱞᱮᱫ᱾ ᱟᱫᱚ ᱚᱱᱟᱜᱮ ᱛᱮᱦᱮᱧ ᱱᱚᱣᱟ ᱞᱤᱴᱟᱹ ᱜᱚᱸᱥᱟᱭ ᱯᱨᱚᱰᱟᱠᱥᱚᱱ ᱵᱷᱤᱰᱤᱭᱳ ᱛᱟᱞᱟᱛᱮ ᱫᱤᱥᱚᱢ ᱴᱷᱮᱱ ᱵᱟᱲᱟᱭ ᱦᱚᱪᱚᱭᱮᱫ ᱯᱮᱭᱟ᱾ ᱟᱪᱪᱷᱟ᱾ ᱟᱫᱚ ᱠᱩᱠᱢᱩ ᱛᱤᱧ ᱧᱮᱞ ᱮᱫᱟ, ᱫᱤᱥᱚᱢ ᱯᱟᱨᱜᱟᱱᱟ ᱵᱟᱭ ᱦᱩᱨᱩᱞ ᱜᱩᱨᱩᱞ ᱪᱟᱵᱟ ᱟᱠᱟᱱᱟ᱾ ᱟᱪᱪᱷᱟ, ᱟᱪᱪᱷᱟ᱾ ᱩᱱᱤ ᱯᱷᱳᱱ ᱮᱫᱟᱭ ᱯᱚᱱᱚᱛ ᱯᱟᱨᱜᱟᱱᱟ ᱴᱷᱮᱱ᱾ ᱯᱚᱱᱚᱛ ᱯᱟᱨᱜᱟᱱᱟ ᱡᱟᱦᱟᱸ ᱛᱤᱱᱟᱹᱜ ᱢᱮᱱᱟᱜ ᱠᱚᱣᱟ ᱟᱵᱚ ᱵᱷᱟᱨᱚᱛ ᱫᱤᱥᱚᱢ ᱨᱮ, ᱩᱱᱠᱩ ᱯᱚᱱᱚᱛ ᱯᱟᱨᱜᱟᱱᱟ, ᱫᱤᱥᱚᱢ ᱯᱟᱨᱜᱟᱱᱟ ᱯᱷᱳᱱ ᱧᱟᱢ ᱠᱟᱛᱮ ᱠᱚ ᱦᱩᱨᱩᱞ ᱜᱩᱨᱩᱞ ᱪᱟᱵᱟ ᱟᱠᱟᱱᱟ᱾ ᱟᱪᱪᱷᱟ᱾ ᱩᱱᱠᱩ ᱠᱚ ᱯᱷᱳᱱ ᱮᱫᱟ ᱯᱚᱱᱚᱛ ᱯᱟᱨᱜᱟᱱᱟ ᱴᱷᱮᱱ᱾ ᱯᱚᱱᱚᱛ ᱯᱟᱨᱜᱟᱱᱟ ᱠᱚ ᱯᱷᱳᱱ ᱮᱫᱟ ᱡᱮᱞᱟ ᱯᱟᱨᱜᱟᱱᱟ ᱴᱷᱮᱱ᱾ ᱡᱮᱞᱟ ᱯᱟᱨᱜᱟᱱᱟ ᱠᱚ ᱯᱷᱳᱱ ᱮᱫᱟ ᱢᱩᱞᱩᱠ ᱯᱟᱨᱜᱟᱱᱟ ᱴᱷᱮᱱ ᱥᱮ ᱛᱚᱞᱞᱟᱴ ᱯᱟᱨᱜᱟᱱᱟ ᱴᱷᱮᱱ᱾ ᱟᱨ ᱢᱩᱞᱩᱠ ᱯᱟᱨᱜᱟᱱᱟ ᱠᱚ ᱯᱷᱳᱱ ᱮᱫᱟ ᱯᱤᱲ ᱯᱟᱨᱜᱟᱱᱟ ᱴᱷᱮᱱ᱾ ᱟᱨ ᱯᱤᱲ ᱯᱟᱨᱜᱟᱱᱟ ᱠᱚ ᱯᱷᱳᱱ ᱮᱫᱟ ᱥᱟᱱᱟᱢ ᱟᱛᱳ ᱨᱮᱱ ᱢᱟᱹᱡᱷᱤ ᱵᱟᱵᱟ ᱠᱚ ᱴᱷᱮᱱ᱾ ᱟᱪᱪᱷᱟ᱾ ᱛᱟᱨ ᱢᱟᱱᱮ ᱵᱷᱟᱨᱚᱛ ᱫᱤᱥᱚᱢ ᱨᱮᱱ ᱥᱟᱱᱟᱢ ᱢᱟᱹᱱᱢᱤ ᱴᱷᱮᱱ ᱚᱱᱟ ᱯᱷᱳᱱ ᱫᱚ ᱪᱟᱞᱟᱣ ᱥᱮᱴᱮᱨ ᱟᱠᱟᱱᱟ᱾ ᱛᱚ ᱪᱮᱫ ᱛᱟᱦᱮᱸ ᱠᱟᱱᱟ ᱯᱷᱳᱱ ᱨᱮᱱᱟᱜ ᱵᱤᱥᱚᱭ? ᱯᱷᱳᱱ ᱨᱮᱱᱟᱜ ᱵᱤᱥᱚᱭ ᱫᱚ ᱧᱮᱞ ᱤᱫᱟᱹᱧ ᱠᱩᱠᱢᱩ ᱛᱮ, ᱫᱤᱥᱚᱢ ᱯᱟᱨᱜᱟᱱᱟ ᱵᱟᱵᱟᱭ ᱞᱟᱹᱭ ᱮᱫᱟ ᱡᱮ ᱟᱵᱚᱣᱟᱜ ᱥᱟᱱᱛᱟᱲ ᱥᱚᱢᱟᱡᱽ ᱨᱮ ᱮᱴᱟᱜ ᱥᱚᱢᱟᱡᱽ ᱨᱮᱱᱟᱜ ᱞᱟᱭᱼᱞᱟᱠᱪᱟᱨ ᱥᱚᱲᱚ ᱵᱚᱞᱚᱱ ᱠᱟᱱᱟ᱾ ᱟᱪᱪᱷᱟ᱾ ᱡᱮᱞᱮᱠᱟ ᱫᱩᱨᱜᱟᱹ ᱯᱩᱡᱟᱹ ᱨᱮ ᱥᱟᱱᱛᱟᱲ ᱠᱚ ᱪᱟᱞᱟᱜ ᱠᱟᱱᱟ, ᱠᱟᱹᱞᱤ ᱯᱩᱡᱟᱹ ᱨᱮ ᱥᱟᱱᱛᱟᱲ ᱠᱚ ᱪᱟᱞᱟᱜ ᱠᱟᱱᱟ, ᱵᱤᱥᱥᱚᱠᱚᱨᱢᱟ ᱠᱚ ᱵᱚᱸᱜᱟᱭᱮᱫᱟ, ᱢᱚᱱᱥᱟ ᱯᱩᱡᱟᱹ ᱠᱚ ᱵᱚᱸᱜᱟᱭᱮᱫᱟ, ᱚᱱᱠᱟᱜᱮ ᱡᱟᱢᱟᱭ ᱥᱚᱥᱴᱤ, ᱨᱚᱛᱷᱚ ᱡᱟᱛᱨᱟ ᱨᱮ ᱵᱟᱵᱮᱨ ᱠᱚ ᱜᱚᱦᱚᱲ ᱮᱫᱟ, ᱨᱚᱛᱷ ᱜᱟᱹᱰᱤ ᱠᱚ ᱜᱚᱦᱚᱲ ᱮᱫᱟ, ᱨᱚᱡᱚᱜ ᱠᱟᱱᱟ ᱠᱚ, ᱱᱚᱝᱠᱟᱱᱟᱜ ᱟᱢᱫᱟ᱾ ᱟᱫᱚ ᱱᱚᱣᱟ ᱠᱚ ᱡᱟᱦᱟᱸ ᱮᱴᱟᱜ ᱥᱚᱢᱟᱡᱽ ᱨᱮᱱᱟᱜ ᱟᱵᱚ ᱥᱚᱢᱟᱡᱽ ᱨᱮ ᱵᱚᱞᱚ ᱟᱠᱟᱱᱟ, ᱚᱱᱟ ᱚᱪᱚᱜ ᱞᱟᱹᱜᱤᱫ ᱛᱮ ᱫᱤᱥᱚᱢ ᱯᱟᱨᱜᱟᱱᱟ ᱦᱟᱸᱜ ᱠᱟᱹᱢᱤ ᱦᱚᱨᱟᱭ ᱥᱟᱵ ᱮᱫᱟ᱾ ᱟᱪᱪᱷᱟ᱾ ᱚᱱᱮ ᱡᱟᱦᱟᱸ ᱞᱮᱠᱟ ᱯᱷᱳᱱ ᱥᱤᱥᱴᱮᱢ ᱞᱟᱹᱭ ᱦᱩᱭᱱᱟ, ᱯᱷᱳᱱ ᱨᱮᱱᱟᱜ ᱵᱤᱥᱚᱭ ᱫᱚ ᱱᱚᱣᱟ ᱠᱟᱱᱟ ᱡᱮ, ᱢᱟ ᱛᱟᱦᱞᱮ ᱯᱟᱨᱜᱟᱱᱟ ᱵᱟᱵᱟ, ᱫᱟᱨᱟᱭ ᱠᱟᱱ ᱥᱟᱱ ᱵᱚᱸᱜᱟ ᱠᱩᱱᱟᱹᱢᱤ ᱢᱮᱱᱫᱚ ᱜᱚᱢᱦᱟ ᱞᱟᱦᱟ ᱨᱮᱜᱮ ᱥᱟᱱᱟᱢ ᱟᱛᱳ ᱦᱚᱲ ᱠᱚ ᱜᱟᱞᱢᱟᱨᱟᱣ ᱜᱚᱴᱟᱭ ᱢᱟ ᱡᱮ ᱟᱵᱚᱣᱟᱜ ᱜᱚᱢᱦᱟ ᱯᱟᱨᱟᱵᱽ ᱨᱮ ᱚᱠᱚᱭ ᱦᱚᱸ ᱨᱟᱠᱷᱤ ᱟᱞᱚ ᱠᱚ ᱛᱚᱞ ᱢᱟ᱾ ᱟᱪᱪᱷᱟ᱾ ᱪᱮᱫᱟᱜ ᱥᱮ ᱧᱮᱞᱚᱜ ᱠᱟᱱᱟ ᱜᱚᱢᱦᱟ ᱯᱟᱨᱟᱵᱽ ᱨᱮ ᱫᱤᱠᱩᱣᱟᱜ ᱨᱟᱠᱷᱤ ᱫᱤᱥᱟᱹ ᱠᱟᱛᱮ ᱟᱵᱚᱨᱮᱱ ᱜᱤᱫᱽᱨᱟᱹ ᱠᱚ ᱛᱤ ᱨᱮᱠᱚ ᱛᱚᱞ ᱡᱚᱝ ᱠᱟᱱᱟ, ᱥᱮᱠᱚ ᱛᱚᱞ ᱟᱠᱚ ᱠᱟᱱᱟ᱾ ᱚᱱᱟ ᱫᱚ ᱮᱠᱟᱞ ᱜᱮ ᱟᱞᱚ ᱦᱩᱭᱩᱜ ᱢᱟ᱾ ᱟᱨ ᱟᱵᱚᱣᱟᱜ ᱫᱚ ᱡᱟᱦᱟᱸ ᱞᱮᱠᱟ ᱜᱚᱢᱦᱟ ᱯᱟᱨᱟᱵᱽ ᱠᱟᱱᱟ, ᱤᱱᱟᱹ ᱦᱤᱞᱳᱜ ᱫᱚ ᱵᱟᱹᱫᱽ ᱵᱟᱹᱭᱦᱟᱹᱲ ᱨᱮ ᱵᱟᱵᱚᱱ ᱠᱟᱹᱢᱤᱭᱟ᱾ ᱚᱲᱟᱜ ᱫᱩᱣᱟᱹᱨ ᱜᱮᱡ ᱜᱩᱨᱤᱡ ᱠᱟᱛᱮ, ᱞᱩᱜᱽᱲᱤ ᱞᱟᱯᱚ ᱛᱤᱠᱤ ᱥᱚᱵᱚᱫ ᱠᱟᱛᱮ, ᱫᱟᱠᱟ ᱩᱛᱩ ᱯᱤᱴᱷᱟᱹ ᱞᱟᱴᱷᱟ ᱠᱟᱛᱮ ᱵᱚᱱ ᱡᱚᱢ ᱧᱩᱭᱟ᱾ ᱟᱨ ᱦᱟᱯᱲᱟᱢ ᱠᱚᱦᱚᱸ ᱵᱚᱱ ᱫᱤᱥᱟᱹ ᱠᱚᱣᱟ ᱟᱨ ᱥᱤᱸᱜᱟᱹᱲ ᱵᱮᱲᱟ ᱞᱟᱜᱽᱬᱮ ᱵᱚᱱ ᱮᱱᱮᱡᱟ᱾ ᱟᱫᱚ ᱱᱚᱜᱼᱚ ᱱᱚᱣᱟ ᱠᱟᱛᱷᱟ ᱜᱮ ᱥᱟᱱᱟᱢ ᱯᱟᱨᱜᱟᱱᱟ ᱠᱚ ᱨᱚᱲ ᱠᱮᱫᱟ ᱯᱷᱳᱱ ᱛᱟᱞᱟᱛᱮ᱾ ᱟᱨ ᱥᱟᱱᱟᱢ ᱢᱟᱹᱡᱷᱤ ᱠᱚᱴᱷᱮᱱ ᱱᱚᱣᱟ ᱥᱮᱴᱮᱨᱮᱱᱟ᱾ ᱟᱫᱚ ᱢᱟᱹᱡᱷᱤ ᱵᱟᱵᱟ ᱠᱚᱫᱚ ᱜᱚᱰᱮᱛ ᱴᱷᱮᱱ ᱦᱩᱠᱩᱢ ᱠᱟᱛᱮ, ᱜᱚᱰᱮᱛ ᱵᱟᱵᱟ ᱫᱚ ᱟᱛᱳ ᱨᱮᱱ ᱥᱟᱱᱟᱢ ᱠᱚ ᱪᱟᱹᱣᱨᱤ ᱢᱮᱞᱟ ᱨᱮᱠᱚ ᱡᱟᱣᱨᱟᱭᱮᱱᱟ᱾ ᱟᱨ ᱠᱚ ᱜᱟᱞᱢᱟᱨᱟᱣ ᱠᱮᱫᱟ ᱡᱮ ᱨᱟᱠᱷᱤ ᱫᱚ ᱟᱵᱚᱣᱟᱜ ᱵᱟᱝ ᱠᱟᱱᱟ, ᱨᱟᱠᱷᱤ ᱵᱟᱵᱚᱱ ᱛᱚᱞᱟ, ᱵᱟᱵᱚᱱ ᱛᱚᱞ ᱦᱚᱪᱚ ᱟᱠᱚᱣᱟ, ᱵᱟᱵᱚᱱ ᱛᱚᱞ ᱦᱚᱪᱚᱜᱼᱟ᱾ ᱟᱪᱪᱷᱟ᱾ ᱟᱵᱚᱣᱟᱜ ᱫᱚ ᱜᱚᱢᱦᱟ ᱠᱟᱱᱟ, ᱜᱚᱢᱦᱟ ᱨᱮ ᱞᱟᱜᱽᱬᱮ ᱵᱚᱱ ᱮᱱᱮᱡᱟ, ᱟᱨ ᱵᱚᱱ ᱡᱤᱞ ᱫᱟᱠᱟᱭᱟ, ᱟᱨ ᱵᱚᱱ ᱯᱤᱴᱷᱟᱹ ᱞᱟᱴᱷᱟᱭᱟ᱾ ᱟᱪᱪᱷᱟ᱾ ᱟᱫᱚ ᱤᱧ ᱛᱮᱜᱤᱧ ᱮᱵᱷᱮᱱ ᱮᱱᱟ᱾ ᱟᱪᱪᱷᱟ, ᱟᱪᱪᱷᱟ᱾ ᱦᱮᱸ᱾ ᱦᱮᱸ᱾ ᱟᱫᱚ ᱚᱱᱠᱟᱧ ᱠᱩᱠᱢᱩᱭᱮᱫ ᱛᱟᱦᱮᱸ ᱠᱟᱱᱟ᱾ ᱦᱮᱸ, ᱟᱹᱰᱤ ᱢᱚᱡᱽ᱾ ᱛᱮᱦᱮᱧ ᱡᱩᱫᱤ ᱱᱚᱣᱟ ᱠᱩᱠᱢᱩ ᱥᱟᱹᱨᱤ ᱜᱮ ᱥᱟᱹᱨᱤᱜ ᱠᱷᱟᱱ, ᱟᱵᱚᱱᱟᱜ ᱥᱟᱶᱛᱟ ᱡᱟᱹᱱᱤᱡ ᱠᱷᱟᱱ ᱞᱟᱦᱟ ᱠᱷᱚᱱ ᱟᱨ ᱠᱟᱹᱡ ᱞᱟᱦᱟ ᱧᱚᱜᱚᱜᱼᱟ᱾ ᱮᱠᱫᱚᱢ, ᱮᱠᱫᱚᱢ, ᱮᱠᱫᱚᱢ᱾ ᱟᱫᱚ ᱧᱮᱧᱮᱞᱤᱭᱟᱹ ᱠᱚᱴᱷᱮᱱ ᱦᱚᱸ ᱱᱮᱦᱚᱨ, ᱢᱟ ᱛᱮᱦᱮᱧ ᱵᱤᱱᱛᱤ ᱜᱩᱨᱩᱣᱟᱜ ᱠᱩᱠᱢᱩ ᱡᱩᱫᱤ ᱥᱟᱹᱨᱤᱜᱮ ᱥᱮ ᱡᱚᱛᱷᱟᱛ ᱜᱮ ᱢᱚᱱᱮᱜ ᱠᱟᱱ ᱠᱷᱟᱱ, ᱮᱱᱠᱷᱟᱱ ᱢᱟ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ᱾ ᱟᱨ ᱛᱮᱦᱮᱧ ᱩᱱᱤ ᱯᱟᱨᱜᱟᱱᱟ ᱵᱟᱵᱟ ᱚᱠᱟ ᱞᱮᱠᱟᱭ ᱦᱩᱨᱟᱹᱞ ᱜᱩᱨᱟᱹᱞ ᱞᱮᱱᱟ, ᱢᱟ ᱛᱮᱦᱮᱧ ᱟᱵᱚ ᱥᱟᱱᱟᱢ ᱢᱟᱹᱡᱷᱤ ᱵᱟᱵᱟ ᱠᱚᱜᱮ ᱦᱩᱨᱟᱹᱞ ᱜᱩᱨᱟᱹᱞᱚᱜ ᱛᱟᱵᱚᱱ ᱯᱮ᱾ ᱟᱨ ᱛᱮᱦᱮᱧᱟᱜ ᱱᱚᱣᱟ ᱫᱟᱨᱟᱭ ᱠᱟᱱ ᱜᱚᱢᱦᱟ ᱯᱚᱨᱚᱵᱽ ᱨᱮᱫᱚ ᱚᱠᱚᱭ ᱦᱚᱸ ᱨᱟᱹᱠᱷᱤ ᱠᱚ ᱟᱞᱚ ᱵᱚ ᱛᱚᱞ ᱢᱟ, ᱱᱚᱜᱼᱚ ᱱᱚᱣᱟ ᱠᱚ ᱟᱨ ᱞᱟᱜᱽᱬᱮ ᱮᱱᱮᱡ ᱦᱩᱭᱩᱜ ᱢᱟ᱾ ᱞᱟᱜᱽᱬᱮ ᱮᱱᱮᱡ ᱦᱩᱭᱩᱜ ᱢᱟ᱾ ᱦᱮᱸ᱾ ᱱᱚᱜᱼᱚ ᱱᱚᱣᱟ ᱥᱟᱸᱫᱮᱥ ᱮᱢ ᱠᱟᱛᱮ ᱜᱮ ᱛᱮᱦᱮᱧᱟᱜ ᱵᱷᱤᱰᱤᱭᱳ ᱱᱚᱰᱮ ᱢᱩᱪᱟᱹᱫ ᱦᱩᱭᱩᱜ ᱠᱟᱱᱟ᱾ ᱛᱟᱭᱚᱢ ᱫᱟᱨᱟᱢ ᱵᱚᱱ ᱧᱟᱯᱟᱢᱟ ᱟᱨ ᱢᱤᱫᱴᱟᱝ ᱱᱟᱣᱟ ᱵᱷᱤᱰᱤᱭᱳ ᱟᱛᱮ᱾ ᱤᱱᱟᱹ ᱜᱷᱟᱹᱲᱤᱡ ᱢᱟ ᱛᱟᱦᱚᱞᱮ ᱥᱟᱱᱟᱢ ᱠᱚᱜᱮ ᱡᱚᱦᱟᱨ, ᱥᱟᱶᱛᱮ ᱜᱩᱨᱩ ᱵᱟᱵᱟ ᱦᱮᱸ, ᱢᱟ ᱡᱚᱦᱟᱨ᱾ ᱡᱚᱦᱟᱨ, ᱡᱚᱦᱟᱨ, ᱡᱚᱦᱟᱨ᱾